ᱡᱟᱦᱟᱸ ᱞᱮᱠᱟ ᱤᱧ ᱠᱚ ᱱᱮᱣᱛᱟᱧ ᱠᱷᱟᱱ ᱥᱩᱠᱨᱤ ᱡᱤᱞ, ᱵᱷᱮᱲᱟ ᱡᱤᱞ, ᱠᱷᱟᱹᱥᱤ ᱡᱤᱞ ᱡᱚᱢ, ᱴᱷᱤᱠ ᱚᱱᱠᱟ ᱜᱮ ᱟᱵᱚᱨᱮᱱ ᱜᱚᱢᱠᱮ ᱠᱚ, ᱠᱩᱲᱵᱤ ᱠᱚ, ᱢᱟᱦᱟᱛᱚ ᱠᱚ ᱯᱩᱨᱟᱹ ᱠᱚ ᱱᱮᱣᱛᱟ ᱟᱠᱟᱫ ᱠᱚᱣᱟ᱾ ᱡᱟᱦᱟᱸ ᱫᱚ ᱯᱩᱨᱟᱹ ᱱᱤᱠᱷᱞᱟᱥ ᱱᱤᱨᱡᱟᱞᱟ ᱥᱟᱭᱤᱱ ᱥᱤᱜᱽᱱᱮᱪᱟᱨ ᱠᱟᱛᱮ ᱠᱚ ᱢᱮᱱ ᱩᱛᱟᱹᱨ ᱟᱠᱟᱫ ᱠᱚᱣᱟ, ᱟᱯᱮ ᱫᱚ ᱚᱱᱮ ᱞᱮ ᱜᱚᱡᱮ ᱠᱟᱱ ᱥᱩᱠᱨᱤ, ᱚᱱᱮ ᱞᱮ ᱜᱚᱡᱮ ᱠᱟᱱ ᱯᱩᱨᱟᱹ ᱫᱮᱨᱮᱧ ᱠᱟᱹᱲᱵᱩᱝ ᱵᱷᱮᱲᱟ, ᱪᱮ ᱦᱮᱸ ᱦᱮᱸ ᱵᱷᱚᱠᱚᱞ ᱠᱟᱹᱥᱤ ᱡᱚᱡᱚᱢ ᱞᱟᱹᱜᱤᱫ ᱛᱮ, ᱛᱚᱵᱮ ᱚᱱᱮ ᱟᱵᱚ ᱡᱮ ᱫᱟᱠᱟ ᱚᱲᱟᱜ ᱫᱩᱣᱟᱹᱨ ᱫᱷᱟᱹᱨᱤᱡ ᱵᱚ ᱥᱮᱱᱚᱜ ᱠᱟᱱ, ᱛᱚᱵᱮ ᱠᱩᱬᱵᱤ ᱠᱚᱣᱟᱜ ᱦᱚᱸ ᱚᱱᱮ ᱚᱱᱟ ᱫᱚ ᱫᱟᱠᱟ ᱚᱲᱟᱜ ᱫᱩᱣᱟᱹᱨ ᱫᱷᱟᱹᱨᱤᱡ ᱥᱮᱱᱚᱜ ᱨᱮᱱᱟᱜ ᱠᱟᱹᱢᱤ ᱠᱟᱱᱟ, ᱡᱟᱦᱟᱸ ᱫᱚ ᱨᱮᱞ ᱨᱳᱰ ᱪᱟᱠᱟ ᱡᱟᱢ ᱠᱚ ᱫᱩᱲᱦᱟᱹᱣ ᱟᱠᱟᱱᱟ᱾ ᱡᱩᱫᱤ ᱟᱵᱚᱣᱟᱜ ᱡᱩᱢᱤᱫ ᱛᱟᱦᱮᱸ ᱠᱚᱜ ᱠᱷᱟᱱ, ᱟᱵᱚ ᱡᱟᱦᱟᱸ ᱛᱤᱱᱟᱹᱜ ᱥᱟᱭᱤᱱ ᱥᱤᱜᱽᱱᱮᱪᱟᱨ ᱟᱠᱟᱫ ᱠᱚ, ᱩᱱᱠᱩᱣᱟᱜ ᱛᱤ ᱠᱚ ᱛᱷᱟᱨ ᱛᱷᱟᱨᱟᱣ ᱠᱚᱜᱼᱟ ᱦᱩᱱᱟᱹᱝ, ᱛᱷᱟᱨ ᱛᱷᱟᱨᱟᱣ ᱠᱚᱜᱼᱟ᱾ ᱢᱮᱱᱠᱷᱟᱱ ᱩᱱᱠᱩ ᱫᱚ ᱯᱩᱨᱟᱹ ᱱᱤᱠᱷᱞᱟᱥ ᱢᱮᱱᱟᱜ ᱟᱠᱟᱫ ᱠᱚᱣᱟ᱾ ᱪᱮᱫᱟᱜ ᱥᱮ ᱟᱵᱚᱣᱟᱜ ᱫᱟᱲᱮ ᱵᱟᱹᱱᱩᱜᱼᱟ, ᱟᱵᱚᱣᱟᱜ ᱚᱠᱟᱛ ᱵᱟᱹᱱᱩᱜᱼᱟ᱾ ᱟᱵᱚᱣᱟᱜ ᱫᱟᱲᱮ, ᱟᱵᱚᱣᱟᱜ ᱚᱠᱟᱛ ᱢᱟ ᱤᱱᱟᱹ ᱦᱤᱞᱳᱜ ᱵᱚ ᱡᱚᱢ ᱪᱟᱵᱟ ᱟᱠᱟᱫᱼᱟ, ᱡᱟᱦᱟᱸ ᱦᱤᱞᱳᱜ ᱩᱱᱠᱩ ᱜᱚᱢᱠᱮ ᱠᱚ ᱤᱞᱮᱠᱥᱚᱱ ᱨᱮᱠᱚ ᱛᱤᱸᱜᱩᱭᱮᱱᱟ, ᱡᱟᱦᱟᱸ ᱦᱤᱞᱳᱜ ᱟᱵᱚ ᱦᱟᱺᱰᱤ ᱴᱩᱠᱩᱡ ᱵᱚ ᱯᱟᱲᱟᱣ ᱟᱠᱟᱱᱟ, ᱵᱚᱨᱟ ᱵᱚᱨᱟ ᱪᱟᱣᱞᱮ ᱵᱚ ᱜᱚᱜ ᱠᱩᱸᱰᱨᱩ ᱟᱹᱜᱩ ᱟᱠᱟᱫᱼᱟ, ᱢᱟᱨᱟᱝ ᱢᱟᱨᱟᱝ ᱠᱟᱹᱥᱤ ᱠᱚ, ᱯᱳᱞᱴᱨᱤ ᱯᱷᱟᱨᱟᱢ ᱥᱤᱢ ᱡᱤᱞ ᱠᱚ, ᱥᱩᱠᱨᱤ ᱡᱤᱞ, ᱵᱷᱮᱰᱟ ᱡᱤᱞ ᱠᱚ ᱠᱩᱫᱷᱟᱹ ᱠᱩᱫᱷᱟᱹ ᱵᱚ ᱡᱚᱢ ᱟᱠᱟᱫ ᱫᱚ, ᱛᱚᱵᱮ ᱚᱱᱟ ᱨᱮᱜᱮ ᱟᱵᱚᱣᱟᱜ ᱫᱚ ᱫᱚᱢ ᱫᱟᱲᱮ ᱪᱟᱵᱟ ᱟᱠᱟᱱ ᱛᱟᱵᱚᱱᱟ᱾ ᱟᱵᱚ ᱫᱚᱵᱚ ᱟᱹᱠᱷᱨᱤᱧ ᱟᱠᱟᱱᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱮᱣᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱮᱣᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣ ᱧᱚᱜᱚᱜᱼᱟ᱾ ᱱᱚᱜᱼᱚᱭ ᱡᱮ ᱟᱯᱮ ᱠᱚ ᱥᱟᱢᱱᱟ ᱨᱮ ᱢᱤᱫ ᱯᱷᱳᱴᱳ ᱢᱚᱨ ᱪᱤᱛᱟᱹᱨᱤᱧ ᱥᱟᱢᱟᱝ ᱟᱠᱟᱫ ᱛᱟᱵᱚᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱵᱷᱤᱰᱤᱭᱳ ᱨᱮᱱᱟᱜ ᱛᱷᱟᱢᱵᱱᱮᱞ ᱠᱟᱱ ᱛᱟᱵᱚᱱᱟ᱾ ᱛᱚᱵᱮ ᱱᱚᱣᱟ ᱛᱷᱟᱢᱵᱱᱮᱞ ᱨᱮᱱᱟᱜ ᱵᱷᱤᱰᱤᱭᱳ ᱯᱟᱞᱮᱱ ᱟᱯᱮ ᱥᱟᱱᱟᱢ ᱠᱚᱯᱮ ᱧᱮᱞ ᱟᱠᱟᱫ ᱜᱮ ᱛᱟᱵᱚᱱᱟ᱾ ᱚᱱᱟ ᱵᱷᱤᱰᱤᱭᱳ ᱨᱮ ᱟᱹᱰᱤ ᱛᱮᱫ ᱨᱟᱹᱜᱤ ᱠᱟᱛᱮ, ᱟᱹᱰᱤ ᱛᱮᱫ ᱨᱟᱸᱜᱟᱣ ᱠᱟᱛᱮ, ᱟᱹᱰᱤ ᱪᱟᱪᱟᱨᱦᱟᱣ ᱛᱮ ᱤᱧᱟᱹᱜ ᱟᱯᱱᱟᱨᱟᱜ ᱩᱭᱦᱟᱹᱨ ᱵᱤᱪᱟᱹᱨ ᱠᱚᱧ ᱥᱚᱫᱚᱨ ᱥᱟᱢᱟᱝ ᱟᱠᱟᱫ ᱛᱟᱵᱚᱱᱟ᱾ ᱛᱚᱵᱮ ᱫᱮ, ᱡᱟᱦᱟᱸᱭ ᱠᱚ ᱡᱩᱫᱤ ᱚᱱᱟ ᱵᱷᱤᱰᱤᱭᱳ ᱵᱟᱯᱮ ᱧᱮᱞ ᱟᱠᱟᱫ ᱠᱷᱟᱱ, ᱡᱟᱦᱟᱸ ᱪᱟᱪᱟᱨᱦᱟᱣ ᱛᱮ ᱤᱧᱟᱹᱜ ᱩᱭᱦᱟᱹᱨ ᱵᱤᱪᱟᱹᱨ ᱠᱚ ᱥᱚᱫᱚᱨ ᱥᱟᱢᱟᱝ ᱟᱠᱟᱱ, ᱤᱧᱟᱹᱜ ᱩᱭᱦᱟᱹᱨ ᱵᱤᱪᱟᱹᱨ ᱠᱚ ᱵᱟᱯᱮ ᱟᱸᱡᱚᱢ ᱟᱠᱟᱫ ᱠᱷᱟᱱ, ᱛᱚᱵᱮ ᱫᱮ, ᱱᱤᱛ ᱦᱚᱸ ᱚᱠᱛᱚ ᱢᱮᱱᱟᱜ ᱟᱠᱟᱫ ᱜᱮ ᱛᱟᱵᱚᱱᱟ᱾ ᱚᱱᱟ ᱵᱷᱤᱰᱤᱭᱳ ᱧᱮᱞ ᱛᱟᱵᱚᱱ ᱯᱮ, ᱤᱧᱟᱹᱜ ᱪᱟᱪᱟᱨᱦᱟᱣ ᱛᱮ ᱞᱟᱹᱭ ᱟᱠᱟᱱ ᱩᱭᱦᱟᱹᱨ ᱵᱤᱪᱟᱹᱨ ᱠᱚ ᱟᱸᱡᱚᱢ ᱛᱟᱵᱚᱱ ᱯᱮ, ᱟᱨ ᱟᱸᱡᱚᱢ ᱯᱩᱨᱟᱹᱣ ᱠᱟᱛᱮ ᱠᱚᱢᱮᱱᱴ ᱵᱚᱠᱥ ᱨᱮ ᱫᱮ ᱠᱚᱢᱮᱱᱴ ᱛᱟᱵᱚᱱ ᱯᱮ᱾ ᱟᱯᱮᱭᱟᱜ ᱚᱱᱛᱚᱨ ᱨᱮᱱᱟᱜ ᱩᱭᱦᱟᱹᱨ ᱵᱤᱪᱟᱹᱨ ᱨᱟᱭ ᱪᱮᱫ ᱠᱟᱱᱟ, ᱤᱧ ᱦᱚᱸ ᱵᱟᱲᱟᱭ ᱚᱪᱚᱧ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮᱱᱟᱜ ᱠᱟᱛᱷᱟ ᱠᱚ ᱢᱟᱲᱟᱝ ᱥᱮᱫ ᱵᱚ ᱟᱛᱨᱮ ᱤᱫᱤᱭᱟ᱾ ᱛᱚᱵᱮ ᱛᱮᱦᱮᱧ ᱫᱚ ᱱᱟᱦᱟᱜ ᱵᱚ ᱨᱚᱯᱚᱲᱟ, ᱛᱮᱦᱮᱧ ᱫᱚ ᱱᱟᱦᱟᱜ ᱵᱚ ᱟᱞᱳᱪᱚᱱᱟᱭᱟ, ᱛᱮᱦᱮᱧ ᱫᱚ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ᱾ ᱡᱟᱦᱟᱸ ᱠᱤ ᱦᱚᱞᱟ ᱡᱟᱦᱟᱸ ᱪᱟᱪᱟᱨᱦᱟᱫ ᱠᱟᱛᱮ ᱤᱧᱟᱹᱜ ᱩᱭᱦᱟᱹᱨ ᱵᱤᱪᱟᱹᱨᱤᱧ ᱥᱚᱫᱚᱨ ᱥᱟᱢᱟᱝ ᱟᱠᱟᱫ ᱫᱚ, ᱚᱱᱟ ᱵᱷᱤᱰᱤᱭᱳ ᱨᱮ ᱛᱤᱱᱟᱹᱜ ᱜᱟᱱ ᱠᱟᱛᱷᱟ ᱠᱚᱪᱚ ᱱᱟᱦᱟᱜ ᱤᱧ ᱵᱟᱹᱧ ᱨᱚᱲ ᱥᱮᱴᱮᱨ ᱟᱠᱟᱫ ᱪᱮ ᱛᱤᱱᱟᱹᱜ ᱜᱟᱱ ᱠᱟᱛᱷᱟ ᱠᱚᱪᱚ ᱱᱟᱦᱟᱜ ᱢᱚᱱᱮᱨᱮ ᱥᱟᱨᱮᱡ ᱟᱠᱟᱱ ᱞᱮᱠᱟ ᱜᱤᱧ ᱵᱩᱡᱷᱟᱹᱣ ᱠᱮᱫ ᱛᱟᱵᱚᱱᱟ᱾ ᱚᱱᱟ ᱢᱮᱱ ᱠᱟᱛᱮ ᱜᱮ ᱱᱚᱣᱟ ᱵᱷᱤᱰᱤᱭᱳ ᱨᱮ ᱡᱟᱦᱟᱸ ᱥᱟᱨᱮᱡ ᱵᱟᱨᱮᱡ ᱠᱟᱛᱷᱟ ᱠᱚᱧ ᱥᱚᱫᱚᱨ ᱥᱟᱢᱟᱝ ᱟᱯᱮ ᱠᱟᱱ ᱛᱟᱵᱚᱱᱟ᱾ ᱛᱚᱵᱮ ᱫᱮᱞᱟ ᱵᱚᱱ ᱢᱟᱲᱟᱝ ᱥᱮᱫ ᱵᱚ ᱞᱟᱲᱟᱣ ᱞᱮᱱ ᱜᱮ᱾ ᱛᱚᱵᱮ ᱱᱤᱛᱚᱜ ᱢᱟ ᱱᱟᱦᱟᱜ ᱡᱚᱛᱚ ᱜᱮᱵᱚ ᱵᱟᱰᱟᱭ ᱠᱮᱜᱼᱟ, ᱱᱤᱛ ᱱᱚᱣᱟ ᱥᱚᱢᱚᱭ ᱨᱮ ᱡᱚᱛᱚ ᱜᱮᱵᱚ ᱟᱸᱡᱚᱢ ᱠᱮᱜᱼᱟ, ᱡᱟᱦᱟᱸ ᱠᱤ ᱟᱵᱚᱨᱤᱱ ᱦᱚᱲ ᱜᱮ, ᱟᱵᱚᱨᱤᱱ ᱢᱟᱨᱟᱝ ᱜᱚᱢᱠᱮ ᱠᱚᱜᱮ ᱡᱟᱦᱟᱸ ᱥᱮᱬᱟ ᱪᱮᱛᱟᱱ ᱯᱚᱫ ᱨᱮᱠᱚ ᱫᱩᱲᱩᱵ ᱟᱠᱟᱱ ᱫᱚ, ᱩᱱᱠᱩ ᱜᱚᱢᱠᱮ ᱠᱚᱜᱮ ᱥᱟᱭᱤᱱ ᱠᱟᱛᱮ, ᱥᱤᱜᱽᱱᱮᱪᱟᱨ ᱠᱟᱛᱮ ᱠᱩᱬᱵᱤ ᱠᱚᱫᱚ ᱠᱚ ᱱᱮᱣᱛᱟ ᱵᱟᱨᱛᱮ ᱟᱠᱟᱫ ᱠᱚᱣᱟ ᱟᱵᱚᱣᱟᱜ ᱡᱟᱹᱛᱤ ᱡᱩᱲᱩ ᱡᱚᱡᱚᱢ ᱞᱟᱹᱜᱤᱫ ᱛᱮ᱾ ᱟᱵᱚᱣᱟᱜ ᱡᱟᱹᱛᱤ ᱡᱩᱲᱩ ᱡᱚᱡᱚᱢ ᱞᱟᱹᱜᱤᱫ ᱛᱮ, ᱟᱵᱚ ST ᱨᱮ ᱥᱟᱢᱵᱟᱣ ᱞᱟᱹᱜᱤᱫ ᱛᱮ, ᱡᱮᱢᱚᱱ ᱠᱩᱬᱵᱤ ᱠᱚ ᱢᱟᱦᱟᱛᱚ ᱠᱚᱫᱚ ᱯᱩᱨᱟᱹ ᱥᱟᱭᱤᱱ ᱥᱤᱜᱽᱱᱮᱪᱟᱨ ᱠᱟᱛᱮ ᱯᱩᱨᱟᱹ ᱱᱤᱠᱷᱞᱟᱥ ᱛᱮᱠᱚ ᱱᱮᱣᱛᱟ ᱟᱠᱟᱫ ᱠᱚᱣᱟ᱾ ᱡᱟᱦᱟᱸ ᱞᱮᱠᱟ ᱟᱵᱚ ᱠᱚᱠᱚ ᱱᱮᱣᱛᱟ ᱵᱚᱱᱟ, ᱮᱠᱡᱟᱢᱯᱚᱞ ᱤᱧ ᱞᱟᱹᱭᱮᱫ ᱛᱟᱵᱚᱱᱟ᱾ ᱛᱮᱦᱮᱧ ᱡᱩᱫᱤ ᱡᱟᱦᱟᱸᱭ ᱜᱮ ᱟᱹᱛᱩ ᱨᱮᱱ ᱜᱚᱢᱠᱮ ᱠᱚ ᱵᱟᱠᱷᱟᱱ ᱟᱥᱮ ᱯᱟᱥᱮ ᱟᱵᱚᱨᱮᱱ ᱯᱮᱲᱟ ᱦᱚᱲ ᱠᱚ ᱡᱟᱦᱟᱱᱟᱜ ᱯᱟᱨᱴᱤ ᱠᱚ ᱠᱩᱲᱟᱹᱣ ᱧᱚᱜᱟ ᱟᱨ ᱵᱟᱠᱷᱟᱱ ᱡᱚᱢ ᱧᱩᱣᱟᱜ ᱠᱚ ᱠᱩᱲᱟᱹᱣ ᱧᱚᱜᱟ, ᱟᱵᱚ ᱠᱚ ᱱᱮᱣᱛᱟ ᱵᱚᱱᱟ᱾ ᱪᱮᱫ ᱞᱮᱠᱟ ᱠᱚ ᱢᱮᱛᱟ ᱵᱚᱱᱟ? ᱮᱠᱡᱟᱢᱯᱚᱞ ᱤᱧ ᱜᱮ ᱱᱟᱦᱟᱜ, "ᱮ ᱵᱷᱟᱜᱽᱢᱟᱛ ᱢᱩᱨᱢᱩ, ᱵᱷᱟᱜᱽᱢᱟᱛ ᱵᱟᱹᱵᱩ", ᱡᱟᱦᱟᱱᱟᱜ ᱥᱟᱹᱜᱟᱹᱭ ᱜᱮ, ᱟᱪᱪᱷᱟ ᱵᱷᱟᱜᱽᱢᱟᱛ ᱵᱟᱹᱵᱩ ᱜᱮ, "ᱮ ᱵᱷᱟᱜᱽᱢᱟᱛ ᱵᱟᱹᱵᱩ, ᱮᱭᱟ ᱛᱮᱦᱮᱧ ᱫᱚ ᱵᱟᱠᱷᱟᱱ ᱟᱞᱮ ᱥᱮᱫ ᱚᱲᱟᱜ ᱪᱟᱞᱟᱜ ᱛᱟᱵᱚᱱ ᱯᱮ, ᱡᱟᱦᱟᱸ ᱛᱤᱱᱟᱹᱜ ᱜᱮ ᱜᱤᱫᱽᱨᱟᱹ ᱯᱤᱫᱽᱨᱟᱹ ᱢᱮᱱᱟᱜ ᱟᱠᱟᱫ ᱠᱚᱣᱟ, ᱟᱭᱳ ᱵᱟᱵᱟ ᱠᱚ ᱢᱮᱱᱟᱜ ᱠᱚᱣᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ ᱚᱲᱟᱜ ᱨᱮ, ᱡᱚᱛᱚ ᱥᱮᱱᱚᱜ ᱛᱟᱵᱚᱱ ᱯᱮ᱾ ᱛᱮᱦᱮᱧ ᱫᱚ ᱱᱟᱦᱟᱜ ᱵᱚ ᱠᱩᱲᱟᱹᱣ ᱧᱚᱜ ᱟᱠᱟᱜᱼᱟ᱾" ᱡᱩᱫᱤ ᱥᱩᱠᱨᱤ ᱜᱚᱡᱮ ᱠᱟᱱᱟᱭ, "ᱦᱮᱸ, ᱢᱟᱨᱟᱝ ᱥᱩᱠᱨᱤᱧ ᱜᱚᱡᱮ ᱠᱟᱱ ᱛᱟᱵᱚᱱᱟ, ᱜᱚᱡ ᱟᱠᱟᱫᱮ ᱛᱟᱵᱚᱱᱟᱹᱧ, ᱜᱚᱡᱮ ᱠᱟᱱ ᱛᱟᱵᱚᱱᱟᱹᱧ᱾" ᱟᱨ ᱵᱟᱠᱷᱟᱱ ᱡᱮᱢᱚᱱ ᱵᱷᱮᱰᱟ ᱛᱟᱱᱟᱜ ᱠᱷᱟᱱ, ᱩᱱᱤᱢ ᱧᱮᱞ ᱟᱫᱮ ᱜᱮᱭᱟ ᱪᱮ, ᱯᱩᱨᱟᱹ ᱫᱮᱨᱮᱧ ᱠᱟᱹᱲᱵᱩᱝ ᱟᱹᱪᱩᱨᱤᱡ ᱵᱷᱮᱰᱟᱭ ᱛᱟᱦᱮᱸ ᱠᱟᱱ ᱫᱚ, ᱩᱱᱤ ᱵᱚ ᱜᱚᱡᱮ ᱠᱟᱱᱟ ᱛᱮᱦᱮᱧ ᱫᱚ᱾ ᱟᱨᱮ ᱦᱟᱱᱟ ᱯᱟᱹᱴᱤ ᱱᱟᱣᱟ ᱯᱟᱹᱴᱤ ᱡᱟᱦᱟᱱᱟᱜ ᱧᱩᱛᱩᱢ ᱛᱮᱜᱮ ᱛᱮᱦᱮᱧ ᱢᱤᱫᱴᱟᱝ ᱵᱚ ᱠᱩᱲᱟᱹᱣ ᱧᱚᱜ ᱟᱠᱟᱫ, ᱡᱚᱡᱚᱢ ᱪᱟᱞᱟᱜ ᱯᱮ᱾ ᱟᱨ ᱵᱟᱠᱷᱟᱱ ᱱᱮᱜᱼᱮ ᱵᱷᱚᱠᱚᱞ ᱠᱟᱹᱥᱤ ᱛᱟᱵᱚᱱ ᱛᱟᱦᱮᱸ ᱠᱟᱱ ᱫᱚᱭ, ᱩᱱᱤ ᱵᱚ ᱜᱚᱡᱮ ᱠᱟᱱᱟ᱾ ᱦᱟᱹᱱᱤ ᱯᱮᱲᱟ ᱱᱷᱟᱹᱱᱤ ᱯᱮᱲᱟ ᱡᱟᱦᱟᱱᱟᱜ ᱪᱷᱟᱹᱴᱭᱟᱹᱨ ᱡᱟᱦᱟᱱᱟᱜ ᱜᱮ ᱢᱤᱫᱴᱟᱝ ᱡᱟᱦᱟᱱᱟᱜ ᱦᱩᱭᱩᱜ ᱛᱟᱵᱚᱱᱟ, ᱛᱚᱵᱮ ᱚᱱᱟᱨᱮ ᱱᱮᱣᱛᱟ ᱵᱟᱨᱛᱮ ᱡᱩᱫᱤ ᱛᱟᱦᱮᱱ ᱠᱷᱟᱱ, ᱟᱵᱚ ᱠᱚ ᱢᱮᱛᱟ ᱵᱚᱱ ᱠᱷᱟᱱ, "ᱮ ᱵᱷᱟᱜᱽᱢᱟᱛ ᱵᱟᱹᱵᱩ, ᱭᱟ ᱛᱮᱦᱮᱧ ᱫᱚ ᱮᱨᱟ ᱩᱨᱩ ᱡᱟᱦᱟᱸ ᱛᱤᱱᱟᱹᱜ ᱜᱤᱫᱽᱨᱟᱹ ᱯᱤᱫᱽᱨᱟᱹ ᱢᱮᱱᱟᱜ ᱠᱚᱣᱟ ᱡᱚᱛᱚ ᱟᱹᱜᱩ ᱠᱚᱢ ᱛᱟᱞᱟᱝ ᱥᱟᱢᱴᱟᱣ ᱠᱟᱛᱮ, ᱛᱮᱦᱮᱧ ᱫᱚ ᱦᱟᱸᱜ ᱵᱟᱠᱷᱟᱱ ᱤᱱᱟᱹ ᱦᱤᱞᱳᱜ ᱫᱚ ᱵᱚ ᱡᱚᱢ ᱧᱩᱭᱟ, ᱡᱚᱢ ᱧᱩᱭᱟᱵᱚ᱾" ᱡᱩᱫᱤ ᱟᱵᱚ ᱯᱮᱲᱟ ᱜᱮ ᱱᱚᱝᱠᱟ ᱠᱚ ᱟᱥᱟ ᱠᱟᱵᱚᱱᱟ, ᱮᱱᱠᱷᱟᱱ ᱟᱵᱚ ᱢᱟ ᱚᱲᱟᱜ ᱨᱮᱵᱚ ᱜᱟᱯᱟᱞᱢᱟᱨᱟᱣ ᱜᱮᱭᱟ᱾ ᱟᱨ ᱤᱧ ᱪᱮᱫ ᱞᱮᱠᱟᱧ ᱢᱮᱛᱟ ᱠᱚ ᱛᱟᱵᱚᱱᱟ, ᱞᱟᱹᱭ ᱟᱯᱮ ᱠᱟᱱ ᱛᱟᱵᱚᱱᱟ, "ᱟᱭᱳ, ᱛᱮᱦᱮᱧ ᱫᱚ ᱵᱟᱠᱷᱟᱱ ᱦᱟᱸᱰᱮ ᱵᱚ ᱪᱟᱞᱟᱣ ᱧᱚᱜᱚᱜᱼᱟ, ᱢᱮᱱ ᱟᱠᱟᱫ ᱫᱚᱠᱚ, ᱚᱸᱰᱮ ᱞᱤᱧ ᱧᱟᱯᱟᱢ ᱞᱮᱱ ᱛᱮ ᱢᱤᱛᱟᱹᱧ ᱠᱟᱱᱟᱭ ᱱᱚᱝᱠᱟ ᱱᱚᱝᱠᱟ, ᱟᱭᱳ ᱠᱚ ᱵᱟᱵᱟ ᱠᱚ ᱡᱟᱦᱟᱸ ᱛᱤᱱᱟᱹᱜ ᱜᱮ ᱢᱮᱱᱟᱜ ᱯᱮ ᱡᱚᱛᱚ ᱦᱚᱲ ᱦᱤᱡᱩᱜ ᱯᱮ, ᱟᱫᱚ ᱢᱟ ᱪᱟᱞᱟᱜ ᱟᱵᱚ ᱪᱮ ᱵᱟᱝᱟ?" ᱡᱩᱫᱤ ᱤᱧᱤᱧ ᱢᱮᱱᱮᱫᱼᱟ ᱪᱟᱞᱟᱜ ᱟᱵᱚ ᱪᱮ ᱵᱟᱝᱟ, ᱟᱨᱦᱚᱸ ᱤᱧᱜᱤᱧ ᱢᱮᱱ ᱜᱚᱫᱟ, "ᱚᱦ, ᱢᱮᱱ ᱟᱠᱟᱫ ᱠᱷᱟᱱ ᱠᱚ ᱪᱟᱞᱟᱜ ᱜᱮᱭᱟ ᱵᱚ᱾" ᱟᱭᱳ ᱟᱹᱣᱨᱤ ᱢᱮᱱ ᱨᱮᱜᱮ ᱤᱧᱜᱤᱧ ᱢᱮᱱ ᱜᱚᱫᱟ ᱟᱨᱦᱚᱸ᱾ ᱪᱮᱫᱟᱜ ᱥᱮ ᱚᱸᱰᱮ ᱫᱚ ᱥᱤᱵᱤᱞ ᱥᱤᱵᱤᱞᱟᱜ ᱧᱟᱢᱚᱜᱼᱟ, ᱥᱩᱠᱨᱤ ᱠᱩᱴᱤ ᱠᱩᱫᱷᱟᱹ ᱠᱩᱫᱷᱟᱹ, ᱵᱷᱮᱰᱟ ᱡᱤᱞ, ᱟᱨᱦᱚᱸ ᱠᱷᱟᱹᱥᱤ, ᱠᱷᱟᱹᱥᱤᱭᱟᱜ ᱥᱮᱱᱴ ᱢᱟ ᱟᱞᱟᱜᱽ ᱜᱮᱭᱟ, ᱥᱤᱵᱤᱞ ᱢᱟ ᱟᱞᱟᱜᱽ ᱜᱮᱭᱟ᱾ ᱟᱨᱦᱚᱸ ᱤᱧ ᱡᱩᱫᱤ ᱟᱭᱳᱧ ᱠᱩᱞᱤᱭᱮᱭᱟ, "ᱟᱭᱳ, ᱥᱮᱱᱚᱜ ᱟᱵᱚ ᱪᱮ ᱵᱟᱝᱟ?" ᱟᱨᱦᱚᱸ ᱤᱧ ᱜᱮ ᱩᱞᱴᱟᱹᱧ ᱢᱮᱱ ᱜᱚᱫᱟ, "ᱟᱭᱳ, ᱥᱮᱱᱚᱜ ᱟᱵᱚ ᱛᱮᱦᱮᱧ ᱫᱚ ᱵᱟᱠᱷᱟᱱ᱾" ᱟᱨᱮ, ᱛᱮᱦᱮᱧ ᱡᱩᱫᱤ ᱚᱸᱰᱮ ᱵᱚ ᱥᱮᱱ ᱞᱮᱱᱠᱷᱟᱱ, ᱟᱵᱚᱣᱟᱜ ᱚᱱᱮ ᱛᱮᱦᱮᱧ ᱟᱵᱚ ᱪᱚᱸᱫᱟᱭ ᱫᱚ, ᱟᱯᱮ ᱫᱟᱠᱟ ᱢᱟ ᱯᱮ ᱤᱥᱤᱱ ᱛᱟᱵᱚᱱ ᱫᱚ, ᱵᱟᱨ ᱯᱟᱹᱭᱞᱟᱹ ᱠᱤ ᱵᱟᱝ ᱢᱚᱬᱮ ᱯᱟᱹᱭᱞᱟᱹ ᱪᱟᱣᱞᱮ ᱨᱮᱦᱚᱸ ᱛᱟᱵᱚᱱ ᱵᱚᱪᱚᱛᱚᱜᱼᱟ, ᱥᱟᱨᱮᱡᱚᱜᱼᱟ᱾ ᱛᱮᱦᱮᱧ ᱚᱸᱰᱮ ᱵᱚ ᱡᱚᱢ ᱞᱮᱠᱷᱟᱱ ᱱᱚᱣᱟ ᱪᱟᱣᱞᱮ ᱜᱟᱯᱟ ᱵᱚ ᱤᱥᱤᱱᱟ, ᱱᱚᱣᱟ ᱵᱚ ᱩᱭᱦᱟᱹᱨᱟ᱾ ᱡᱩᱫᱤ ᱟᱵᱚ ᱥᱟᱸᱜᱮ ᱦᱚᱲ ᱥᱟᱜᱟᱞ ᱥᱟᱜᱟᱞ ᱵᱚ ᱥᱮᱱ ᱮᱱ ᱜᱮᱭᱟ, ᱡᱟᱦᱟᱸᱭ ᱱᱮᱣᱛᱟ ᱟᱠᱟᱫ ᱵᱚᱱᱟᱭ, ᱟᱨ ᱱᱚᱛᱮ ᱥᱤᱵᱤᱞ ᱢᱟ ᱥᱚ ᱦᱤᱡᱩᱜ ᱜᱮᱭᱟ, ᱥᱩᱠᱨᱤ ᱡᱤᱞ ᱠᱷᱟᱱ ᱥᱩᱠᱨᱤ ᱡᱤᱞ ᱞᱮᱠᱟ, ᱵᱷᱮᱰᱟ ᱡᱤᱞ ᱠᱷᱟᱱ ᱵᱷᱮᱰᱟ ᱡᱤᱞ ᱞᱮᱠᱟ, ᱟᱨ ᱱᱚᱛᱮ ᱠᱷᱟᱹᱥᱤ ᱠᱷᱟᱱ, ᱳᱦ, ᱟᱞᱚᱢ ᱢᱮᱱ ᱜᱚᱫᱟ᱾ ᱢᱤᱫᱴᱟᱝ ᱜᱟᱱ ᱠᱩᱴᱤᱢ ᱯᱟᱲᱟᱣ ᱠᱟᱱ ᱠᱷᱟᱱ ᱯᱩᱨᱟᱹ ᱜᱚᱴᱟ ᱠᱷᱟᱹᱥᱤᱢ ᱡᱚᱢ ᱟᱠᱟᱫ ᱞᱮᱠᱟ ᱞᱟᱝ ᱵᱩᱡᱷᱟᱹᱣᱟ᱾ ᱡᱩᱫᱤ ᱚᱸᱰᱮ ᱯᱩᱨᱟᱹ ᱦᱚᱲ ᱠᱚᱠᱚ ᱡᱚᱡᱚᱢ ᱠᱟᱱ ᱜᱮᱭᱟ, ᱡᱟᱦᱟᱸ ᱫᱚ ᱟᱠᱚ ᱦᱟᱸᱜ ᱡᱟᱦᱟᱸ ᱢᱟᱲᱟᱝ ᱠᱚ ᱥᱮᱴᱮᱨ ᱟᱠᱟᱱᱟ, ᱩᱱᱠᱩ ᱠᱚ ᱡᱚᱢᱮᱫ ᱜᱮᱭᱟ, ᱡᱚᱢ ᱠᱟᱛᱮ ᱦᱟᱱᱛᱮ ᱨᱮᱠᱚ ᱡᱚᱫ ᱵᱟᱲᱟᱜ ᱠᱟᱱᱟ, ᱠᱷᱟᱹᱞᱤ ᱤᱛᱤᱞ ᱠᱚ ᱠᱷᱟᱹᱞᱤ ᱥᱟᱵᱚᱱ ᱟᱛᱮ ᱚᱠᱚᱭ ᱟᱹᱨᱩᱵᱚᱜ ᱠᱟᱱᱟ, ᱫᱟᱜ ᱨᱮ ᱮᱢ ᱧᱮᱞᱮ ᱠᱟᱱᱟ ᱟᱹᱨᱩᱵᱚᱜ ᱡᱚᱦᱚᱜ ᱟᱹᱰᱤ ᱥᱤᱵᱤᱞ ᱠᱚ ᱡᱚᱢᱮᱜᱼᱟ᱾ ᱤᱧ ᱦᱟᱸᱜ ᱮᱢ ᱟᱠᱟᱫᱤᱧ ᱠᱷᱟᱱ ᱠᱚ ᱟᱹᱰᱤ ᱡᱳᱨ ᱩᱛᱟᱹᱨ ᱞᱤᱧ ᱡᱚᱢᱟ ᱱᱟᱦᱟᱜ, ᱚᱱᱠᱟ ᱵᱚ ᱟᱥᱟ ᱜᱚᱫᱟ᱾ ᱡᱩᱫᱤ ᱟᱵᱚ ᱟᱹᱨᱩᱵ ᱮᱱ ᱜᱮᱭᱟ ᱵᱚ, ᱟᱹᱨᱩᱵ ᱠᱟᱛᱮ ᱵᱚ ᱫᱩᱲᱩᱵ ᱟᱠᱟᱱᱟ ᱟᱨ ᱵᱚ ᱠᱚᱭᱚᱜᱮᱜᱼᱟ, ᱟᱨ ᱵᱟᱠᱚ ᱟᱹᱜᱩᱭᱮᱫᱼᱟ ᱫᱟᱠᱟ ᱦᱚᱸ ᱩᱛᱩ ᱦᱚᱸ, ᱟᱨ ᱱᱚᱛᱮ ᱥᱮᱱᱴ ᱢᱟ ᱦᱤᱡᱩᱜ ᱜᱮᱭᱟ ᱵᱷᱤᱛᱤᱨ ᱥᱮᱫ ᱠᱷᱚᱱ ᱡᱟᱦᱟᱸ ᱨᱮᱠᱚ ᱪᱚᱸᱫᱟ ᱵᱟᱥᱟᱝᱮᱜᱼᱟ᱾ ᱮᱱᱠᱷᱟᱱ ᱟᱹᱨᱩᱵ ᱟᱹᱨᱩᱵ ᱠᱟᱛᱮ ᱡᱩᱫᱤ 5 ᱢᱤᱱᱤᱴ ᱜᱟᱱ ᱠᱚ ᱚᱯᱮᱠᱷᱟ ᱦᱚᱪᱚ ᱵᱚᱱᱟ, 5 ᱢᱤᱱᱤᱴ ᱜᱟᱱ ᱜᱮ ᱟᱢ ᱛᱟᱺᱜᱤ ᱵᱤᱰᱟᱹᱣ ᱢᱮ, ᱨᱮᱸᱜᱮᱡ ᱵᱮᱲᱟ ᱨᱮ ᱟᱨ ᱚᱱᱟ ᱡᱚᱢ ᱡᱩᱢᱲᱤ ᱵᱮᱲᱟ ᱨᱮ ᱟᱹᱨᱩᱵ ᱴᱷᱤᱠ ᱠᱟᱛᱮ, ᱚᱱᱟ ᱫᱩᱲᱩᱵ ᱠᱟᱛᱮ ᱡᱩᱫᱤ 5 ᱢᱤᱱᱤᱴ ᱜᱟᱱ ᱟᱠᱚ ᱠᱚ ᱞᱮᱴ ᱠᱮᱜᱼᱟ ᱟᱹᱜᱩ ᱨᱮ, ᱮᱱᱠᱷᱟᱱ ᱟᱫᱚᱢ ᱢᱮᱱᱟ, "ᱛᱤᱥ ᱨᱮᱠᱚ ᱟᱹᱜᱩ ᱵᱚᱱᱟ, ᱪᱮ ᱪᱟᱵᱟ ᱟᱠᱟᱱᱟ?" ᱡᱩᱫᱤ ᱜᱷᱟᱹᱲᱤᱠᱚᱜ ᱠᱟᱱ ᱜᱮᱭᱟ, ᱡᱟᱦᱟᱱᱟᱜ ᱧᱩᱛᱩᱢ ᱛᱮᱢ ᱵᱮᱨᱮᱫ ᱮᱱ ᱜᱮ, ᱡᱟᱨᱢᱟᱜ ᱛᱚᱨᱢᱟᱜ, ᱛᱟᱨᱦᱟᱵ ᱛᱩᱨᱩᱵ, ᱟᱫᱚᱢ ᱥᱮᱱ ᱟᱠᱟᱱᱟ ᱚᱠᱟ ᱨᱮᱠᱚ ᱪᱚᱸᱫᱟ ᱟᱠᱟᱜᱼᱟ, ᱚᱸᱰᱮᱢ ᱠᱚᱭᱚᱜ ᱵᱟᱲᱟᱭᱮᱫᱼᱟ, ᱤᱥᱤᱱᱚᱜ ᱠᱟᱱᱟ ᱪᱮ ᱠᱚ ᱪᱟᱵᱟ ᱟᱠᱟᱜᱼᱟ, ᱪᱮ ᱠᱚ ᱦᱤᱲᱤᱧ ᱠᱮᱫ ᱞᱮᱭᱟ, ᱱᱚᱣᱟ ᱧᱮᱧᱮᱞ ᱦᱚᱸᱢ ᱪᱟᱞᱟᱜ ᱠᱟᱱᱟ᱾ ᱧᱮᱧᱮᱞ ᱩᱛᱟᱹᱨᱮᱢ ᱪᱟᱞᱟᱜ ᱜᱮᱭᱟ, ᱞᱳᱵᱷ ᱨᱮ, ᱞᱟᱞᱚᱪ ᱨᱮ, ᱡᱚᱢ ᱨᱮ, ᱟᱸᱥ ᱟᱸᱥᱚᱜ ᱨᱮ ᱪᱟᱞᱟᱜ ᱜᱮᱭᱟᱢ ᱚᱴᱳᱢᱮᱴᱤᱠ᱾ ᱡᱟᱦᱟᱸ ᱫᱚ ᱚᱲᱟᱜ ᱫᱟᱠᱟ ᱪᱚᱸᱫᱟ ᱯᱩᱨᱟᱹᱢ ᱠᱮᱱᱥᱮᱞ ᱟᱠᱟᱜᱼᱟ, ᱯᱩᱨᱟᱹ ᱡᱟᱸᱜᱟ ᱯᱩᱴᱟᱹᱭᱮᱢ ᱦᱮᱡ ᱟᱠᱟᱱᱟ ᱮᱨᱟ ᱩᱨᱩ ᱜᱤᱫᱽᱨᱟᱹ ᱯᱤᱫᱽᱨᱟᱹ ᱟᱱᱛᱮ ᱡᱚᱡᱚᱢ ᱞᱟᱹᱜᱤᱫ ᱛᱮ, ᱟᱨ ᱚᱸᱰᱮ ᱡᱩᱫᱤ ᱵᱟᱠᱚ ᱮᱢᱟᱢᱟ ᱞᱚᱜᱚᱱ, ᱮᱱᱠᱷᱟᱱ ᱢᱟ ᱯᱩᱨᱟᱹ ᱡᱟᱦᱟᱸ ᱨᱮᱠᱚ ᱪᱚᱸᱫᱟᱭᱮᱜᱼᱟ ᱚᱸᱰᱮ ᱩᱛᱟᱹᱨᱮᱢ ᱥᱮᱱᱚᱜᱼᱟ, ᱯᱩᱨᱟᱹ ᱰᱟᱭᱨᱮᱠᱴ ᱮᱢ ᱠᱚᱭᱚᱜᱟ, ᱤᱥᱤᱱ ᱟᱠᱟᱫ ᱠᱚ ᱪᱮ ᱵᱟᱝᱟ, ᱮᱢᱚᱜ ᱠᱟᱱᱟ ᱠᱚ ᱪᱮ ᱵᱟᱝᱟ, ᱪᱮ ᱠᱚ ᱦᱤᱲᱤᱧ ᱠᱮᱫ ᱵᱚᱱᱟ, ᱠᱷᱟᱹᱞᱤ ᱱᱮᱣᱛᱟ ᱜᱮ ᱱᱮᱣᱛᱟ ᱟᱠᱟᱫ ᱵᱚᱱᱟᱭ, ᱱᱚᱣᱟ ᱦᱚᱸᱢ ᱩᱭᱦᱟᱹᱨᱟ᱾ ᱡᱩᱫᱤ ᱚᱸᱰᱮ ᱡᱟᱦᱟᱸ ᱞᱮᱠᱟᱢ ᱥᱮᱱᱚᱜ ᱠᱟᱱᱟ, ᱚᱸᱰᱮ ᱢᱟᱢ ᱧᱮᱞ ᱜᱮᱭᱟ ᱡᱟᱦᱟᱸ ᱜᱮ, ᱡᱟᱦᱟᱸ ᱜᱮᱢ ᱧᱮᱧᱟᱢᱟ, ᱮᱢᱟᱢᱟ ᱠᱚ ᱵᱟᱠᱚ ᱮᱢᱟᱢᱟ, ᱚᱱᱟ ᱢᱟ ᱢᱮᱱᱟᱜ ᱟᱠᱟᱫ ᱜᱮᱭᱟ᱾ ᱡᱟᱦᱟᱸ ᱞᱮᱠᱟ ᱟᱵᱚ ᱫᱟᱠᱟ ᱚᱲᱟᱜ ᱫᱩᱣᱟᱹᱨ ᱫᱷᱟᱹᱨᱤᱡ ᱵᱚ ᱥᱮᱱᱚᱜ ᱠᱟᱱᱟ ᱧᱮᱧᱮᱞ ᱞᱟᱹᱜᱤᱫ ᱛᱮ, ᱡᱚᱠᱷᱚᱱ ᱵᱟᱠᱚ ᱮᱢ ᱜᱚᱫ ᱟᱵᱚᱱ ᱠᱟᱱᱟ, ᱴᱷᱤᱠ ᱱᱚᱜᱼᱚ ᱱᱚᱝᱠᱟ ᱚᱵᱚᱥᱛᱟ ᱜᱮ ᱠᱩᱬᱵᱤ ᱠᱚᱣᱟᱜ, ᱢᱟᱦᱛᱚ ᱠᱚᱣᱟᱜ ᱦᱚᱸ᱾ ᱟᱵᱚᱨᱮᱱ ᱜᱚᱢᱠᱮ ᱠᱚ ᱥᱟᱭᱤᱱ ᱥᱤᱜᱽᱱᱮᱪᱟᱨ ᱠᱟᱛᱮ ᱯᱩᱨᱟᱹ ᱱᱮᱣᱛᱟ ᱟᱠᱟᱫ ᱵᱚᱱᱟ ᱠᱚ, ᱡᱟᱦᱟᱸ ᱞᱮᱠᱟ ᱤᱧ ᱠᱚ ᱱᱮᱣᱛᱟᱧ ᱠᱷᱟᱱ ᱥᱩᱠᱨᱤ ᱡᱤᱞ, ᱵᱷᱮᱲᱟ ᱡᱤᱞ, ᱠᱷᱟᱹᱥᱤ ᱡᱤᱞ ᱡᱚᱢ, ᱴᱷᱤᱠ ᱚᱱᱠᱟ ᱜᱮ ᱟᱵᱚᱨᱮᱱ ᱜᱚᱢᱠᱮ ᱠᱚ ᱠᱩᱬᱵᱤ ᱠᱚ, ᱢᱟᱦᱛᱚ ᱠᱚ ᱯᱩᱨᱟᱹ ᱠᱚ ᱱᱮᱣᱛᱟ ᱟᱠᱟᱫ ᱠᱚᱣᱟ, ᱡᱟᱦᱟᱸ ᱫᱚ ᱯᱩᱨᱟᱹ ᱱᱤᱠᱞᱟᱥ ᱱᱤᱨᱡᱟᱞᱟ ᱥᱟᱭᱤᱱ ᱥᱤᱜᱽᱱᱮᱪᱟᱨ ᱠᱟᱛᱮ ᱠᱚ ᱢᱮᱱ ᱩᱛᱟᱹᱨ ᱟᱠᱟᱫ ᱠᱚᱣᱟ, ᱟᱯᱮ ᱫᱚ ᱚᱱᱮ ᱞᱮ ᱜᱚᱡᱮ ᱠᱟᱱ ᱥᱩᱠᱨᱤ, ᱚᱱᱮ ᱞᱮ ᱜᱚᱡᱮ ᱠᱟᱱ ᱯᱩᱨᱟᱹ ᱫᱮᱨᱮᱧ ᱠᱟᱹᱲᱵᱩᱝ ᱵᱷᱮᱰᱟ, ᱪᱮ ᱵᱷᱚᱠᱚᱞ ᱠᱟᱹᱥᱤ ᱡᱚᱡᱚᱢ ᱞᱟᱹᱜᱤᱫ ᱛᱮ, ᱛᱚᱵᱮ ᱚᱱᱮ ᱟᱵᱚ ᱡᱮ ᱫᱟᱠᱟ ᱚᱲᱟᱜ ᱫᱩᱣᱟᱹᱨ ᱫᱷᱟᱹᱨᱤᱡ ᱵᱚ ᱥᱮᱱᱚᱜ ᱠᱟᱱ, ᱛᱚᱵᱮ ᱠᱩᱬᱵᱤ ᱠᱚᱣᱟᱜ ᱦᱚᱸ ᱚᱱᱮ ᱚᱱᱟ ᱫᱚ ᱫᱟᱠᱟ ᱚᱲᱟᱜ ᱫᱩᱣᱟᱹᱨ ᱫᱷᱟᱹᱨᱤᱡ ᱥᱮᱱᱚᱜ ᱨᱮᱱᱟᱜ ᱠᱟᱹᱢᱤ ᱠᱟᱱᱟ, ᱡᱟᱦᱟᱸ ᱫᱚ ᱨᱮᱞ ᱨᱳᱰ ᱪᱟᱠᱟ ᱡᱟᱢ ᱠᱚ ᱫᱩᱲᱦᱟᱹᱣ ᱟᱠᱟᱱᱟ᱾ ᱟᱵᱚ ᱡᱟᱦᱟᱸ ᱞᱮᱠᱟ ᱵᱟᱠᱚ ᱮᱢᱟᱵᱚᱱ ᱠᱷᱟᱱ 5 ᱢᱤᱱᱤᱴ ᱚᱯᱮᱠᱠᱷᱟ, 1 ᱜᱷᱚᱱᱴᱟ ᱚᱯᱮᱠᱠᱷᱟ, ᱮᱱᱛᱮ ᱨᱮᱦᱚᱸ ᱡᱩᱫᱤ ᱵᱟᱠᱚ ᱟᱹᱜᱩᱭᱟ, ᱮᱱᱛᱮ ᱨᱮᱦᱚᱸ ᱡᱩᱫᱤ ᱠᱩᱬᱵᱤ ᱠᱚ ᱱᱚᱜᱼᱚᱭ ᱱᱩᱱᱟᱹᱜ ᱫᱤᱱ ᱦᱩᱭᱩᱜ ᱠᱟᱱᱟ ᱮᱥᱴᱤ ᱨᱮ ᱵᱟᱠᱚ ᱥᱟᱢᱤᱞᱮᱫ ᱠᱚᱣᱟ, ᱮᱱᱠᱷᱟᱱ ᱱᱩᱠᱩ ᱪᱮᱫ ᱠᱚ ᱪᱤᱠᱟᱹᱭᱟ? ᱩᱱᱠᱩ ᱦᱚᱸ ᱫᱟᱠᱟ ᱚᱲᱟᱜ ᱫᱩᱣᱟᱹᱨ ᱜᱮᱠᱚ ᱩᱭᱩᱝᱟ, ᱮᱢᱚᱜ ᱠᱟᱱᱟ ᱠᱚ ᱪᱮ ᱵᱟᱝᱟ, ᱪᱮ ᱠᱚ ᱡᱚᱢ ᱪᱟᱵᱟ ᱠᱮᱜᱼᱟ ᱠᱚ ᱜᱮ᱾ ᱚᱱᱟ ᱩᱭᱩᱝ ᱜᱮ ᱛᱮᱦᱮᱧ ᱫᱚ ᱠᱩᱬᱵᱤ ᱠᱚᱣᱟᱜ ᱨᱮᱞ ᱨᱳᱰ ᱪᱟᱠᱟ ᱡᱟᱢ ᱫᱚ᱾ ᱛᱚᱵᱮ ᱛᱮᱦᱮᱧ ᱡᱟᱦᱟᱸᱭ ᱱᱮᱣᱛᱟ ᱟᱠᱟᱫ ᱵᱚᱱᱟ, ᱩᱱᱤ ᱡᱩᱫᱤ ᱵᱟᱭ ᱮᱢᱟ ᱵᱚᱱ ᱠᱷᱟᱱ, ᱩᱱᱤᱭᱟᱜ ᱵᱷᱩᱞ ᱠᱟᱱᱟ᱾ ᱡᱟᱦᱟᱸᱭ ᱟᱥᱟ ᱟᱠᱟᱫ ᱠᱚᱣᱟ ᱠᱩᱬᱵᱤ ᱠᱚ, ᱡᱟᱦᱟᱸᱭ ᱥᱟᱭᱤᱱ ᱟᱠᱟᱫ ᱠᱚᱣᱟ, ᱥᱤᱜᱽᱱᱮᱪᱟᱨ ᱟᱠᱟᱫ ᱠᱚᱣᱟ ᱡᱟᱦᱟᱸᱭ ᱠᱩᱬᱵᱤ ᱠᱚ, ᱩᱱᱤᱭᱟᱜ ᱵᱷᱩᱞ ᱠᱟᱱᱟ᱾ ᱛᱚᱵᱮ ᱛᱮᱦᱮᱧ ᱟᱵᱚ ᱫᱚ ᱯᱩᱨᱟᱹ ᱚᱲᱟᱜ ᱠᱷᱚᱱ ᱵᱚ ᱚᱰᱚᱠ ᱟᱠᱟᱱ ᱛᱮ ᱫᱩᱨᱢᱟᱨ ᱵᱚ ᱵᱤᱨᱳᱫᱮᱫ ᱠᱚᱣᱟ, ᱠᱩᱬᱵᱤ ᱜᱮ ᱢᱟᱦᱛᱚ ᱜᱮ, ᱠᱩᱬᱵᱤ ᱜᱮ ᱢᱟᱦᱛᱚ ᱜᱮ, ᱦᱳᱥ ᱢᱮ ᱟᱣ, ᱦᱳᱥ ᱢᱮ ᱟᱣ᱾ ᱢᱮᱱᱠᱷᱟᱱ ᱟᱵᱚ ᱦᱚᱲ ᱜᱮ ᱦᱳᱥ ᱵᱟᱹᱱᱩᱜ ᱟᱠᱟᱫ ᱠᱚ ᱛᱟᱵᱚᱱ᱾ ᱚᱠᱚᱭ ᱦᱳᱥ ᱮᱢ ᱦᱮᱡ ᱦᱚᱪᱚᱭᱮ ᱠᱟᱱᱟ? ᱵᱮᱦᱳᱥ ᱟᱠᱟᱱ ᱛᱮ᱾ ᱟᱵᱚᱭᱤᱡ ᱦᱚᱲ ᱢᱟ ᱦᱳᱥ ᱢᱮᱱᱟᱜ ᱟᱠᱟᱫ ᱛᱮᱜᱮ ᱛᱚ ᱠᱩᱬᱵᱤ ᱠᱚ ᱢᱟᱦᱛᱚ ᱠᱚ ᱢᱟᱭ ᱥᱟᱭᱤᱱ ᱟᱠᱟᱫ ᱠᱚ, ᱥᱤᱜᱽᱱᱮᱪᱟᱨ ᱟᱠᱟᱫ ᱠᱚ᱾ ᱛᱚᱵᱮ ᱱᱚᱣᱟ ᱨᱮ ᱟᱹᱰᱤ ᱫᱩᱠᱤᱧ ᱵᱩᱡᱷᱟᱹᱣ ᱛᱟᱵᱚᱱᱟ, ᱟᱹᱰᱤ ᱫᱩᱠᱤᱧ ᱵᱩᱡᱷᱟᱹᱣᱟ᱾ ᱛᱚᱵᱮ ᱟᱯᱮ ᱫᱩᱠ ᱯᱮ ᱵᱩᱡᱷᱟᱹᱣᱮᱫ ᱪᱮ ᱵᱟᱝᱟ? ᱟᱯᱟᱱ ᱟᱹᱯᱤᱱᱟᱜ ᱫᱩᱠ ᱫᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚᱵᱮ ᱱᱤᱛ ᱱᱚᱣᱟ ᱥᱚᱢᱚᱭ ᱨᱮ ᱥᱟᱹᱨᱤᱜᱮ ᱟᱹᱰᱤ ᱛᱮᱫ ᱵᱚᱠᱟ ᱠᱚ ᱥᱟᱡᱟᱣ ᱟᱠᱟᱫ ᱵᱚᱱᱟ, ᱵᱚᱠᱟ ᱠᱚ ᱥᱟᱡᱟᱣ ᱟᱠᱟᱫ ᱵᱚᱱᱟ᱾ ᱱᱤᱛ ᱜᱚᱴᱟ ᱜᱮ ᱨᱮᱞᱤ ᱯᱮ ᱧᱮᱞᱮᱫ ᱛᱟᱵᱚᱱᱟ, ᱡᱟᱦᱟᱸ ᱫᱚ ᱡᱟᱦᱟᱸ ᱛᱤᱱᱟᱹᱜ ᱜᱮ ᱥᱟᱢᱟᱝ ᱨᱮ ᱵᱷᱤᱰᱤᱭᱳ ᱠᱚᱵᱚ ᱧᱮᱞᱮᱫ, ᱛᱚᱵᱮ ᱚᱱᱟᱨᱮ ᱠᱩᱬᱵᱤ ᱜᱮ ᱢᱟᱦᱛᱚ ᱜᱮ ᱵᱤᱨᱳᱫᱷ ᱨᱮ ᱢᱮᱱᱟᱜ ᱟᱠᱟᱫ ᱵᱚᱱᱟ᱾ ᱛᱚᱵᱮ ᱱᱚᱜᱼᱚᱭ ᱡᱮ ᱡᱟᱦᱟᱸ ᱛᱤᱱᱟᱹᱜ ᱵᱷᱟᱝ ᱠᱟᱱᱟ ᱠᱚ ᱱᱩᱠᱩ ᱚᱫᱷᱚᱢ ᱦᱚᱯᱚᱱ, ᱡᱟᱦᱟᱸᱭ ᱦᱮᱢᱚᱱᱛ ᱥᱚᱨᱮᱱ ᱥᱟᱶᱛᱮ ᱡᱟᱦᱟᱸ ᱛᱤᱱᱟᱹᱜ ᱵᱤᱫᱷᱟᱭᱚᱠ ᱠᱚ ᱢᱮᱱᱟᱜ ᱟᱠᱟᱫ ᱠᱚᱣᱟ, ᱪᱤᱞᱤ ᱠᱚ ᱮᱛᱚᱢ ᱠᱚ ᱡᱮ ᱪᱤᱞᱤ ᱠᱚ ᱥᱟᱭᱤᱱ ᱥᱤᱜᱽᱱᱮᱪᱟᱨ ᱠᱟᱛᱮ ᱠᱩᱬᱵᱤ ᱠᱚᱠᱚ ᱟᱥᱟ ᱟᱠᱟᱫ ᱠᱚᱣᱟ ᱡᱮᱢᱚᱱ ᱡᱤᱞ ᱡᱚᱢ ᱞᱮᱠᱟ, ᱛᱚᱵᱮ ᱩᱱᱠᱩ ᱤᱫᱤ ᱠᱟᱛᱮ ᱚᱠᱚᱭ ᱦᱚᱸ ᱢᱤᱫ ᱢᱚᱪᱟ ᱠᱟᱛᱷᱟ ᱫᱚ ᱵᱟᱵᱚ ᱨᱚᱲᱮᱜᱼᱟ᱾ ᱩᱱᱠᱩᱣᱟᱜ ᱧᱩᱛᱩᱢ ᱥᱟᱵ ᱨᱟᱠᱟᱵ ᱠᱟᱛᱮ ᱫᱚ ᱯᱩᱨᱟᱹ ᱴᱷᱟᱹᱣᱠᱟᱹ ᱫᱚ ᱵᱟᱵᱚ ᱢᱮᱱ ᱫᱟᱲᱮᱭᱟᱜ ᱠᱟᱱᱟ᱾ ᱢᱮᱱᱠᱷᱟᱱ ᱦᱟᱭ, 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 ᱠᱷᱚᱭᱟᱝ, ᱠᱷᱚᱭᱟᱝ ᱜᱮ, ᱠᱷᱚᱭᱟᱝ, ᱠᱷᱚᱭᱟᱝ ᱜᱮ᱾ ᱢᱮᱱᱠᱷᱟᱱ ᱟᱵᱚ ᱫᱚᱵᱚ ᱢᱮᱱᱮᱜᱼᱟ ᱯᱟᱞᱮ ᱟᱹᱰᱤ ᱡᱩᱢᱤᱫ ᱢᱮᱱᱟᱜᱼᱟ᱾ ᱚᱱᱟ ᱢᱮᱱ ᱠᱟᱛᱮ ᱜᱮᱛᱚ ᱱᱤᱛᱚᱜ ᱵᱟᱵᱚ ᱢᱮᱱᱮᱜᱼᱟ ᱨᱮᱞᱤ ᱨᱮ, ᱡᱟᱦᱟᱸ ᱟᱵᱚᱣᱟᱜ ᱡᱟᱜᱽᱣᱟᱨ ᱡᱩᱢᱤᱫ ᱨᱮ, "ᱟᱹᱫᱤᱵᱟᱹᱥᱤ ᱮᱠᱛᱟ ᱡᱤᱱᱫᱟᱵᱟᱫ, ᱡᱤᱱᱫᱟᱵᱟᱫ, ᱟᱹᱫᱤᱵᱟᱹᱥᱤ ᱮᱠᱛᱟ ᱡᱤᱱᱫᱟᱵᱟᱫ, ᱡᱤᱱᱫᱟᱵᱟᱫ, ᱦᱳᱥ ᱢᱮ ᱟᱣ, ᱦᱳᱥ ᱢᱮ ᱟᱣ", ᱱᱚᱣᱟ ᱵᱚ ᱢᱮᱱᱮᱜᱼᱟ᱾ ᱛᱚᱵᱮ ᱟᱵᱚᱣᱟᱜ ᱮᱠᱛᱟ ᱡᱩᱢᱤᱫ ᱫᱚ ᱵᱟᱹᱱᱩᱜ ᱟᱠᱟᱫ ᱛᱟᱵᱚᱱᱟ᱾ ᱡᱟᱦᱟᱸ ᱛᱤᱱᱟᱹᱜ ᱦᱚᱲ ᱨᱟᱹᱜᱟᱹᱣ ᱨᱟᱹᱜᱟᱹᱣ ᱵᱚ ᱚᱰᱚᱠᱚᱜ ᱨᱮᱦᱚᱸ, ᱯᱩᱨᱟᱹ ᱜᱚᱴᱟ ᱥᱤᱧ ᱨᱮᱸᱜᱮᱡ ᱛᱮᱵᱚ ᱫᱩᱲᱩᱵ ᱠᱚᱜ ᱨᱮᱦᱚᱸ, ᱮᱠᱚᱛᱟ ᱡᱩᱢᱤᱫ ᱫᱚ ᱵᱟᱝᱟ, ᱚᱱᱞᱤ ᱚᱱᱟ ᱫᱚ ᱯᱮᱯᱟᱨ ᱵᱟᱡᱤ, ᱤᱭᱩᱴᱩᱵᱽ ᱨᱮ ᱵᱷᱤᱰᱤᱭᱳ ᱨᱮ ᱫᱮᱠᱷᱟᱣ ᱞᱟᱹᱜᱤᱫ ᱛᱮᱜᱮ᱾ ᱟᱵᱚᱣᱟᱜ ᱡᱩᱢᱤᱫ ᱛᱟᱦᱮᱸ ᱠᱚᱜ ᱠᱷᱟᱱ ᱱᱚᱣᱟ ᱚᱵᱚᱥᱛᱟ ᱵᱟᱝ ᱧᱮᱞ ᱦᱩᱭᱟᱫ ᱵᱚᱱᱟ, ᱱᱚᱣᱟ ᱚᱵᱚᱥᱛᱟ ᱵᱟᱝ ᱧᱮᱞ ᱦᱩᱭᱟᱫ ᱵᱚᱱᱟ᱾ ᱚᱲᱟᱜ ᱠᱷᱚᱱ ᱚᱰᱚᱠ ᱠᱟᱛᱮ ᱡᱟᱦᱟᱸ ᱰᱟᱦᱟᱨ ᱰᱟᱦᱟᱨ ᱛᱮ ᱦᱟᱭ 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 ᱢᱮᱱ ᱵᱟᱝ ᱦᱩᱭᱟᱫ ᱵᱚᱱᱟ, ᱟᱵᱚᱣᱟᱜ ᱡᱩᱢᱤᱫ ᱟᱨ ᱮᱠᱛᱟ ᱛᱟᱦᱮᱸ ᱠᱚᱜ ᱠᱷᱟᱱ᱾ ᱢᱮᱱᱠᱷᱟᱱ ᱛᱮᱦᱮᱧ ᱟᱵᱚᱣᱟᱜ ᱡᱩᱢᱤᱫ ᱧᱮᱞᱚᱜ ᱠᱟᱱᱟ, ᱚᱰᱚᱠᱚᱜ ᱠᱟᱱᱟ, ᱟᱵᱚ ᱢᱚᱱᱮ ᱛᱮᱵᱚ ᱢᱮᱱᱮᱜᱼᱟ ᱡᱩᱢᱤᱫ ᱠᱟᱱᱟ, ᱱᱚᱣᱟ ᱫᱚ ᱵᱟᱝ ᱠᱟᱱᱟ ᱜᱚᱢᱠᱮ, ᱵᱟᱝ ᱠᱟᱱᱟ ᱵᱚᱭᱦᱟ ᱠᱚ ᱢᱤᱥᱤ ᱠᱚ, ᱡᱩᱢᱤᱫ ᱫᱚ ᱵᱟᱝ ᱠᱟᱱᱟ᱾ ᱱᱚᱣᱟ ᱫᱚ ᱧᱮᱞ ᱚᱪᱚᱜ ᱜᱮ᱾ ᱡᱩᱫᱤ ᱟᱵᱚᱣᱟᱜ ᱡᱩᱢᱤᱫ ᱛᱟᱦᱮᱸ ᱠᱚᱜ ᱠᱷᱟᱱ, ᱟᱵᱚ ᱡᱟᱦᱟᱸ ᱛᱤᱱᱟᱹᱜ ᱥᱟᱭᱤᱱ ᱥᱤᱜᱽᱱᱮᱪᱟᱨ ᱟᱠᱟᱫ ᱠᱚ, ᱩᱱᱠᱩᱣᱟᱜ ᱛᱤ ᱠᱚ ᱛᱷᱟᱨ ᱛᱷᱟᱨᱟᱣ ᱠᱚᱜᱼᱟ ᱦᱩᱱᱟᱹᱝ, ᱛᱷᱟᱨ ᱛᱷᱟᱨᱟᱣ ᱠᱚᱜᱼᱟ᱾ ᱢᱮᱱᱠᱷᱟᱱ ᱩᱱᱠᱩ ᱫᱚ ᱯᱩᱨᱟᱹ ᱱᱤᱠᱷᱞᱟᱥ ᱢᱮᱱᱟᱜ ᱟᱠᱟᱫ ᱠᱚᱣᱟ᱾ ᱪᱮᱫᱟᱜ ᱥᱮ ᱟᱵᱚᱣᱟᱜ ᱫᱟᱲᱮ ᱵᱟᱹᱱᱩᱜᱼᱟ, ᱟᱵᱚᱣᱟᱜ ᱚᱠᱟᱛ ᱵᱟᱹᱱᱩᱜᱼᱟ᱾ ᱟᱵᱚᱣᱟᱜ ᱫᱟᱲᱮ, ᱟᱵᱚᱣᱟᱜ ᱚᱠᱟᱛ ᱢᱟ ᱤᱱᱟᱹ ᱦᱤᱞᱳᱜ ᱵᱚ ᱡᱚᱢ ᱪᱟᱵᱟ ᱟᱠᱟᱫᱼᱟ, ᱡᱟᱦᱟᱸ ᱦᱤᱞᱳᱜ ᱩᱱᱠᱩ ᱜᱚᱢᱠᱮ ᱠᱚ ᱤᱞᱮᱠᱥᱚᱱ ᱨᱮᱠᱚ ᱛᱤᱸᱜᱩᱭᱮᱱᱟ, ᱡᱟᱦᱟᱸ ᱦᱤᱞᱳᱜ ᱟᱵᱚ ᱦᱟᱺᱰᱤ ᱴᱩᱠᱩᱡ ᱵᱚ ᱯᱟᱲᱟᱣ ᱟᱠᱟᱱᱟ, ᱵᱚᱨᱟ ᱵᱚᱨᱟ ᱪᱟᱣᱞᱮ ᱵᱚ ᱜᱚᱜ ᱠᱩᱸᱰᱨᱩ ᱟᱹᱜᱩ ᱟᱠᱟᱫᱼᱟ, ᱢᱟᱨᱟᱝ ᱢᱟᱨᱟᱝ ᱠᱟᱹᱥᱤ ᱠᱚ, ᱯᱳᱞᱴᱨᱤ ᱯᱷᱟᱨᱟᱢ ᱥᱤᱢ ᱡᱤᱞ ᱠᱚ, ᱥᱩᱠᱨᱤ ᱡᱤᱞ, ᱵᱷᱮᱰᱟ ᱡᱤᱞ ᱠᱚ ᱠᱩᱫᱷᱟᱹ ᱠᱩᱫᱷᱟᱹ ᱵᱚ ᱡᱚᱢ ᱟᱠᱟᱫ ᱫᱚ, ᱛᱚᱵᱮ ᱚᱱᱟ ᱨᱮᱜᱮ ᱟᱵᱚᱣᱟᱜ ᱫᱚ ᱫᱚᱢ ᱫᱟᱲᱮ ᱪᱟᱵᱟ ᱟᱠᱟᱱ ᱛᱟᱵᱚᱱᱟ᱾ ᱟᱵᱚ ᱫᱚᱵᱚ ᱟᱹᱠᱷᱨᱤᱧ ᱟᱠᱟᱱᱟ, ᱟᱹᱠᱷᱨᱤᱧ ᱪᱟᱵᱟ ᱩᱛᱟᱹᱨ ᱟᱠᱟᱱᱟ ᱵᱚ᱾ ᱚᱱᱟ ᱢᱮᱱ ᱠᱟᱛᱮ ᱜᱮ ᱟᱵᱚᱭᱤᱡ ᱯᱟᱨᱴᱤ ᱵᱟᱹᱲᱤᱡ ᱨᱮᱦᱚᱸᱭ, ᱟᱵᱚᱭᱤᱡ ᱯᱟᱨᱴᱤ ᱠᱷᱟᱨᱟᱯ ᱨᱮᱦᱚᱸᱭ, ᱟᱵᱚᱭᱤᱡ ᱯᱟᱨᱴᱤ ᱟᱵᱚᱭ ᱜᱚᱡ ᱵᱚᱱ ᱨᱮᱦᱚᱸ ᱯᱩᱨᱟᱹ ᱪᱩᱯᱪᱟᱯ, ᱥᱟᱭᱞᱮᱱᱴ᱾ ᱜᱚᱡ ᱟᱠᱟᱱᱟᱢ ᱪᱮ ᱵᱟᱧᱪᱟᱣ ᱟᱠᱟᱱᱟᱢ, ᱥᱟᱦᱮᱫ ᱢᱮᱱᱟᱜᱼᱟ ᱪᱮ ᱵᱟᱹᱱᱩᱜᱼᱟ, ᱱᱤᱡᱮ ᱦᱚᱸ ᱵᱟᱢ ᱴᱷᱤᱠᱟᱹ ᱡᱚᱝᱟ, ᱱᱤᱡᱮ ᱦᱚᱸ ᱵᱟᱢ ᱴᱷᱤᱠᱟᱹ ᱡᱚᱝᱟ᱾ ᱛᱚᱵᱮ ᱤᱧ ᱫᱚ ᱱᱚᱣᱟᱧ ᱢᱮᱱᱟ, ᱡᱩᱫᱤ ᱯᱮ ᱢᱮᱱ ᱛᱟᱵᱚᱱᱟ ᱤᱧ ᱫᱚ ᱵᱟᱹᱧ ᱜᱚᱡ ᱟᱠᱟᱱᱟ, ᱵᱟᱹᱧ ᱜᱚᱡ ᱟᱠᱟᱱᱟ, ᱡᱩᱫᱤ ᱵᱟᱢ ᱜᱚᱡ ᱟᱠᱟᱱ ᱠᱷᱟᱱ ᱢᱟᱥᱮ ᱩᱱᱠᱩ ᱤᱫᱤ ᱠᱟᱛᱮ ᱵᱟᱨ ᱠᱟᱛᱷᱟ ᱨᱚᱲ ᱢᱮ᱾ ᱡᱟᱦᱟᱸᱭ ᱡᱩᱫᱤ ᱚᱱᱟ ᱠᱟᱛᱷᱟ ᱩᱭᱦᱟᱹᱨᱚᱜ ᱠᱟᱱᱟ, ᱵᱷᱟᱜᱽᱢᱟᱛ ᱢᱩᱨᱢᱩᱭ ᱢᱮᱱᱮᱜᱼᱟ, ᱜᱚᱡ ᱦᱚᱪᱚᱭᱮᱫ ᱵᱚᱱᱟᱭ, ᱡᱤᱣᱤᱫ ᱦᱚᱲᱮ ᱜᱚᱡ ᱦᱚᱪᱚᱭᱮᱫ ᱵᱚᱱᱟ, ᱛᱚᱵᱮ ᱤᱧ ᱫᱩᱧ ᱢᱮᱱᱟ ᱥᱟᱹᱨᱤᱜᱮ ᱜᱚᱡ ᱟᱠᱟᱱᱟ ᱵᱚ᱾ ᱟᱨ ᱤᱧ ᱦᱚᱧ ᱜᱚᱡ ᱟᱠᱟᱱᱟ, ᱤᱧ ᱦᱚᱧ ᱜᱚᱡ ᱟᱠᱟᱱ ᱜᱮᱭᱟ᱾ ᱱᱚᱣᱟᱧ ᱢᱮᱱᱮᱫ ᱛᱟᱵᱚᱱᱟ, ᱡᱩᱫᱤ ᱥᱟᱹᱨᱤᱜᱮ ᱟᱵᱚ ᱵᱟᱵᱚ ᱜᱚᱡ ᱟᱠᱟᱱᱟ, ᱫᱮᱥᱮ ᱠᱮᱴᱮᱡ ᱢᱚᱱᱮ ᱠᱟᱛᱮ, ᱯᱩᱨᱟᱹ ᱦᱤᱢᱢᱚᱛ ᱫᱟᱲᱮ ᱠᱟᱛᱮ, ᱠᱚᱲᱟᱢ ᱚᱥᱟᱨ ᱟᱛᱮ ᱱᱚᱣᱟ ᱵᱚᱱ ᱢᱮᱱ ᱢᱟ, ᱩᱱᱠᱩ ᱵᱤᱨᱳᱫᱷ ᱨᱮ ᱠᱟᱛᱷᱟ ᱵᱚ ᱨᱚᱲ ᱢᱟ᱾ ᱥᱤᱨᱯ ᱵᱟᱨ ᱠᱟᱛᱷᱟ ᱚᱞ ᱠᱟᱛᱮ ᱦᱚᱸ ᱵᱟᱨ ᱞᱟᱭᱤᱱ ᱫᱮᱠᱷᱟᱣ ᱛᱟᱵᱚᱱ ᱯᱮ ᱟᱵᱚᱨᱮᱱ ᱩᱱᱠᱩ ᱠᱷᱤᱞᱟᱯ ᱨᱮ, ᱡᱟᱦᱟᱸ ᱫᱚ ᱟᱵᱚ ᱠᱚ ᱢᱩᱪᱟᱹᱫ ᱨᱮᱱᱟᱜ, ᱟᱵᱚ ᱜᱚᱡ ᱨᱮᱱᱟᱜ, ᱟᱵᱚ ᱡᱟᱹᱛᱤ ᱡᱩᱲᱩ ᱦᱤᱨᱤᱡ ᱯᱟᱹᱥᱤᱨ ᱨᱮᱱᱟᱜ ᱠᱚ ᱠᱟᱹᱢᱤ ᱠᱟᱱ ᱛᱟᱵᱚᱱᱟ᱾ ᱛᱚᱵᱮ ᱛᱮᱦᱮᱧ ᱱᱚᱣᱟ ᱠᱟᱛᱷᱟ ᱠᱚ ᱟᱸᱡᱚᱢ ᱵᱟᱲᱟ ᱠᱟᱛᱮ ᱚᱠᱚᱭ ᱠᱚᱪᱚ ᱱᱟᱦᱟᱜ ᱟᱹᱰᱤ ᱜᱟᱹᱦᱤᱨ ᱛᱮ ᱱᱟᱦᱟᱜ ᱯᱩᱨᱟᱹ ᱩᱜᱽᱞᱤ ᱟᱹᱯᱷᱟᱹᱲᱤ ᱵᱚᱞᱚ ᱟᱠᱟᱱ ᱞᱮᱠᱟ ᱯᱮ ᱵᱩᱡᱷᱟᱹᱣᱟ᱾ ᱨᱟᱹᱜᱤ ᱛᱮ ᱱᱟᱦᱟᱜ ᱪᱮᱫ ᱠᱚᱪᱚ ᱱᱟᱦᱟᱜ ᱢᱮᱱ ᱥᱟᱱᱟ ᱯᱮᱭᱟ᱾ ᱡᱩᱫᱤ ᱥᱟᱹᱨᱤᱜᱮ ᱤᱧ ᱪᱮᱛᱟᱱ ᱨᱮ ᱨᱟᱹᱜᱤ ᱟᱨ ᱨᱚᱜᱽᱫᱷᱟ ᱦᱤᱸᱥᱟᱹ ᱥᱩᱭᱟᱹ ᱯᱮ ᱥᱟᱢᱟᱝ ᱜᱮᱭᱟ, ᱛᱚᱵᱮ ᱫᱮ ᱟᱯᱮᱧ ᱡᱚᱦᱟᱨ ᱟᱯᱮ ᱠᱟᱱᱟ᱾ ᱤᱧ ᱦᱤᱸᱥᱟᱹ ᱥᱩᱭᱟᱹ, ᱤᱧ ᱪᱮᱛᱟᱱ ᱨᱮ ᱮᱫᱽᱨᱮ ᱢᱟᱲᱟᱝ ᱛᱮ ᱨᱟᱹᱜᱤ ᱮᱫᱽᱨᱮ ᱫᱮᱠᱷᱟᱣ ᱛᱟᱵᱚᱱ ᱯᱮ ᱩᱱᱠᱩ ᱧᱩᱛᱩᱢ ᱨᱮ, ᱡᱟᱦᱟᱸᱭ ᱫᱚ ᱠᱩᱬᱵᱤ ᱠᱚᱠᱚ ᱱᱮᱣᱛᱟ ᱟᱠᱟᱫ ᱠᱚᱣᱟ ᱥᱩᱠᱨᱤ ᱡᱤᱞ, ᱵᱷᱮᱰᱟ ᱡᱤᱞ, ᱢᱮᱨᱚᱢ ᱠᱟᱹᱥᱤ ᱡᱤᱞ ᱡᱚᱢ ᱞᱟᱹᱜᱤᱫ ᱛᱮ, ᱪᱮ ᱟᱵᱚᱣᱟᱜ ᱡᱟᱹᱛᱤ ᱡᱩᱲᱩ ᱡᱚᱢ ᱞᱟᱹᱜᱤᱫ ᱛᱮ ᱡᱟᱦᱟᱸ ᱫᱚ ᱥᱟᱭᱤᱱ ᱥᱤᱜᱽᱱᱮᱪᱟᱨ ᱟᱠᱟᱫ ᱫᱚᱠᱚ, ᱩᱱᱠᱩ ᱪᱮᱛᱟᱱ ᱛᱮ ᱢᱟᱲᱟᱝ ᱫᱚ ᱨᱟᱹᱜᱤᱜ ᱛᱟᱵᱚᱱ ᱯᱮ᱾ ᱡᱩᱫᱤ ᱟᱯᱮᱭᱟᱜ ᱦᱚᱲᱢᱚ ᱨᱮ ᱥᱤᱫᱚ ᱠᱟᱹᱱᱦᱩ ᱪᱟᱸᱫᱽ ᱵᱷᱟᱭᱨᱚ ᱠᱚᱣᱟᱜ ᱢᱟᱭᱟᱝ ᱞᱤᱸᱡᱤᱱ ᱠᱟᱱ ᱠᱷᱟᱱ, ᱡᱩᱫᱤ ᱟᱵᱚ ᱦᱚᱲ ᱦᱚᱯᱚᱱ ᱠᱚᱣᱟᱜ ᱦᱨᱤᱫᱚᱭ ᱠᱟᱱ ᱠᱷᱟᱱ, ᱟᱵᱚ ᱟᱹᱫᱤᱵᱟᱹᱥᱤ ᱦᱚᱲ ᱠᱟᱱ ᱠᱷᱟᱱ ᱯᱮ, ᱫᱮ ᱵᱟᱨ ᱞᱟᱭᱤᱱ ᱚᱞ ᱠᱟᱛᱮ ᱦᱚᱸ ᱞᱟᱹᱭ ᱛᱟᱵᱚᱱ ᱯᱮ, ᱮᱢ ᱛᱟᱵᱚᱱ ᱯᱮ ᱠᱚᱢᱮᱱᱴ ᱨᱮ, ᱡᱮ ᱩᱱᱠᱩ ᱧᱩᱛᱩᱢ ᱨᱮ ᱢᱩᱨᱫᱟᱵᱟᱫ, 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 ᱱᱚᱣᱟ ᱢᱮᱱ ᱛᱟᱵᱚᱱ ᱯᱮ᱾ ᱡᱩᱫᱤ ᱚᱞ ᱵᱟᱯᱮ ᱫᱟᱲᱮᱭᱟᱜ ᱠᱟᱱᱟ, ᱫᱮ ᱵᱷᱤᱰᱤᱭᱳ ᱛᱟᱞᱟᱛᱮ ᱥᱟᱢᱟᱝ ᱛᱟᱵᱚᱱ ᱯᱮ, ᱩᱱᱠᱩ ᱵᱤᱨᱳᱫᱷ ᱨᱮ ᱵᱟᱨ ᱠᱟᱛᱷᱟ ᱨᱚᱲ ᱛᱟᱵᱚᱱ ᱯᱮ᱾ ᱡᱩᱫᱤ ᱱᱚᱣᱟ ᱠᱟᱛᱷᱟ ᱠᱚ ᱟᱸᱡᱚᱢ ᱵᱟᱲᱟ ᱠᱟᱛᱮ ᱤᱧ ᱜᱮᱯᱮ ᱵᱤᱨᱳᱫᱤᱧᱟ ᱱᱟᱦᱟᱜ, ᱤᱧ ᱜᱮᱯᱮ ᱵᱤᱨᱳᱫᱤᱧᱟ, ᱪᱮᱫ ᱤᱧ ᱵᱤᱨᱳᱫ ᱠᱟᱛᱮ ᱟᱵᱚ ᱵᱚ ᱵᱟᱧᱪᱟᱜ ᱛᱮ? ᱟᱵᱚ ᱫᱚ ᱜᱚᱡ ᱵᱟᱨᱟᱵᱟᱨᱤ ᱜᱮ, ᱜᱚᱡ ᱵᱟᱨᱟᱵᱟᱨᱤ ᱜᱮ᱾ ᱡᱟᱦᱟᱸᱭ ᱠᱟᱛᱷᱟ ᱟᱸᱡᱚᱢ ᱵᱟᱲᱟ ᱠᱟᱛᱮ ᱦᱚᱸ, ᱡᱟᱦᱟᱸᱭ ᱵᱩᱡᱷᱟᱹᱣ ᱵᱩᱴᱟᱹ ᱵᱟᱲᱟ ᱠᱟᱛᱮ ᱦᱚᱸ ᱟᱣᱟᱡᱽ ᱟᱲᱟᱝ ᱵᱟᱭ ᱨᱟᱠᱟᱵᱟ, ᱩᱱᱤ ᱫᱚ ᱜᱚᱡ ᱵᱟᱨᱟᱵᱟᱨᱤ᱾ ᱥᱩᱠᱨᱤ ᱛᱟᱱᱟᱜ ᱠᱷᱟᱱ ᱠᱟᱹᱱᱫᱷᱤ ᱠᱟᱛᱮ ᱠᱚ ᱥᱚᱲᱮ ᱡᱚᱢᱮᱭᱟ, ᱢᱮᱨᱚᱢ ᱛᱟᱱᱟᱜ ᱠᱷᱟᱱ ᱩᱱᱤ ᱠᱚᱨᱦᱟ ᱠᱟᱛᱮ ᱠᱚ ᱪᱟᱠᱷᱱᱟᱭᱟ, ᱵᱷᱮᱰᱟ ᱵᱷᱤᱲᱤ ᱥᱤᱢ ᱛᱟᱱᱟᱜ ᱠᱷᱟᱱ ᱚᱱᱠᱟ ᱜᱮᱠᱚ ᱠᱷᱤᱪᱲᱤ ᱵᱮᱱᱟᱣ ᱠᱟᱛᱮ ᱠᱚ ᱡᱚᱢ ᱪᱟᱵᱟ ᱵᱚᱱᱟ᱾ ᱢᱮᱱᱠᱷᱟᱱ ᱦᱚᱲ ᱠᱟᱱᱟ ᱵᱚ, ᱱᱤᱱᱟᱹᱜ ᱠᱟᱛᱷᱟ ᱜᱮ ᱢᱟᱨᱟᱝᱟᱜ᱾ ᱛᱚᱵᱮ ᱦᱚᱲ ᱦᱚᱸ ᱦᱚᱲ ᱞᱮᱠᱟ ᱵᱟᱹᱱᱩᱜ ᱟᱠᱟᱫ ᱵᱚᱱᱟ᱾ ᱦᱚᱲᱟᱜ ᱫᱚ ᱛᱟᱭᱚᱢ ᱢᱟᱲᱟᱝ ᱮᱛᱚᱢ ᱠᱚ ᱡᱮ ᱩᱭᱦᱟᱹᱨ ᱫᱟᱲᱮ ᱢᱮᱱᱟᱜ ᱟᱠᱟᱫ ᱛᱟᱵᱚᱱᱟ, ᱢᱮᱱᱠᱷᱟᱱ ᱛᱮᱦᱮᱧ ᱦᱚᱲ ᱦᱩᱭ ᱠᱟᱛᱮ ᱱᱚᱝᱠᱟᱱᱟᱜ ᱠᱟᱛᱷᱟ ᱵᱟᱵᱚ ᱩᱭᱦᱟᱹᱨ ᱫᱟᱲᱮᱭᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱫᱩᱠ ᱨᱮᱱᱟᱜ ᱠᱟᱛᱷᱟ, ᱤᱧᱤᱧ ᱫᱩᱠᱩᱜ ᱠᱟᱱ ᱛᱟᱵᱚᱱᱟ᱾ ᱛᱚᱵᱮ ᱱᱚᱣᱟ ᱥᱟᱹᱨᱤ ᱠᱟᱛᱷᱟ ᱵᱟᱲᱟᱭ ᱠᱟᱛᱮ ᱛᱤᱱᱟᱹᱜ ᱦᱚᱲ ᱵᱚ ᱫᱩᱠᱩᱜ ᱠᱟᱱᱟ, ᱵᱟᱹᱧ ᱢᱮᱱ ᱫᱟᱲᱮᱭᱟᱜ ᱠᱟᱱᱟ᱾ ᱤᱧ ᱵᱟᱹᱧ ᱢᱮᱱᱟ, ᱡᱟᱦᱟᱸᱭ ᱡᱟᱦᱟᱸᱭ ᱠᱚ ᱱᱚᱣᱟ ᱯᱟᱨᱴᱤ ᱨᱮᱵᱚ ᱥᱚᱜᱮ ᱟᱠᱟᱱ, ᱥᱩᱫᱩᱡ ᱟᱠᱟᱱ, ᱡᱟᱦᱟᱸ JMM party ᱥᱟᱶᱨᱮ ᱡᱚᱯᱲᱟᱣ ᱢᱮᱱᱟᱜ ᱟᱠᱟᱫ ᱵᱚᱱ, ᱛᱚᱵᱮ ᱱᱩᱠᱩ ᱠᱚᱫᱚ ᱱᱟᱦᱟᱜ ᱱᱚᱣᱟ ᱮᱫᱽᱨᱮ ᱠᱚ ᱥᱟᱨᱥᱟᱣ ᱛᱟᱵᱚᱱᱟ᱾ ᱩᱱᱟᱹᱜ ᱜᱚᱨ ᱛᱮ ᱵᱟᱠᱚ ᱫᱷᱮᱭᱟᱱᱟᱜ ᱛᱟᱵᱚᱱᱟ᱾ ᱡᱩᱫᱤ ᱚᱯᱚᱢᱟᱱ ᱞᱮᱠᱟ ᱠᱚ ᱵᱩᱡᱷᱟᱹᱣᱟ, ᱟᱠᱚ ᱫᱚ ᱱᱚᱝᱠᱟ ᱜᱮ ᱪᱩᱯᱪᱟᱯ᱾ ᱪᱩᱯᱪᱟᱯ ᱛᱮᱫᱚ ᱵᱟᱭ ᱜᱟᱱᱚᱜᱼᱟ᱾ ᱪᱩᱯᱪᱟᱯ ᱛᱮᱫᱚ ᱵᱟᱭ ᱜᱟᱱᱚᱜᱼᱟ᱾ ᱱᱟᱥᱮᱱᱟᱜ ᱠᱟᱹᱴᱤᱡ ᱦᱚᱲᱢᱚ ᱠᱚ ᱞᱟᱲᱟᱣ ᱫᱚᱨᱠᱟᱨ ᱠᱟᱱᱟ, ᱠᱟᱹᱴᱤᱡ ᱥᱟᱦᱮᱫ ᱦᱚᱸ ᱚᱰᱚᱠ ᱫᱚᱨᱠᱟᱨ ᱠᱟᱱᱟ, ᱵᱟᱨ ᱠᱟᱛᱷᱟ ᱦᱚᱸ ᱢᱮᱱ ᱫᱚᱨᱠᱟᱨ ᱠᱟᱱᱟ᱾ ᱟᱨ ᱵᱟᱠᱷᱟᱱ ᱜᱚᱡ ᱵᱟᱨᱟᱵᱟᱨᱤ ᱜᱮ, ᱜᱚᱡ ᱵᱟᱨᱟᱵᱟᱨᱤ ᱜᱮ᱾ ᱛᱚᱵᱮ ᱨᱤ ᱥᱟᱢᱩᱲᱤ ᱢᱟᱨᱟ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱢᱮᱱ ᱢᱮᱱ ᱛᱮᱢᱟ ᱟᱹᱰᱤᱜᱟᱱ ᱠᱟᱛᱷᱟ ᱪᱮᱫ ᱠᱚᱪᱚ ᱩᱭᱦᱟᱹᱨᱚᱜ ᱜᱮᱭᱟ, ᱢᱮᱱ ᱦᱩᱭᱩᱜ ᱞᱮᱠᱟᱧ ᱢᱮᱱ ᱜᱚᱫᱟ᱾ ᱛᱚᱵᱮ ᱢᱚᱱᱮᱨᱮ ᱱᱚᱝᱠᱟ ᱩᱴᱯᱩᱴᱟᱹᱜ ᱠᱟᱱᱟ, ᱪᱮᱫ ᱠᱚ ᱱᱟᱦᱟᱜ ᱤᱧ ᱢᱮᱱ ᱜᱚᱫ ᱠᱟᱜ᱾ ᱟᱹᱰᱤ ᱡᱳᱨ ᱠᱚ ᱮᱫᱨᱮᱧᱟ, ᱟᱹᱰᱤ ᱡᱳᱨ ᱠᱚ ᱟᱹᱲᱤᱥᱟᱹᱧᱟ, ᱟᱹᱰᱤ ᱡᱳᱨ ᱠᱚ ᱦᱤᱸᱥᱟᱹ ᱟᱹᱧᱟ᱾ ᱛᱚᱵᱮ ᱦᱤᱸᱥᱟᱹ ᱢᱚᱱᱮ ᱡᱚᱛᱚ ᱦᱚᱲᱟᱜ ᱢᱚᱱᱮ ᱨᱮᱜᱮ ᱢᱮᱱᱟᱜ ᱟᱠᱟᱫ, ᱡᱚᱛᱚ ᱦᱚᱲᱟᱜ ᱢᱚᱱᱮ ᱨᱮᱜᱮ ᱢᱮᱱᱟᱜᱼᱟ᱾ ᱯᱟᱪᱷᱮ ᱪᱚ ᱱᱚᱣᱟ ᱠᱟᱛᱷᱟᱧ ᱢᱮᱱ ᱞᱮᱠᱷᱟᱱ ᱛᱤᱱᱟᱹᱜ ᱪᱚᱧ ᱵᱟᱹᱲᱤᱡᱟ, ᱛᱤᱱᱟᱹᱜ ᱪᱚᱧ ᱵᱟᱹᱲᱤᱡᱟ᱾ ᱛᱚᱵᱮ ᱫᱮ, ᱡᱟᱦᱟᱸᱭ ᱠᱚᱣᱟᱜ ᱢᱚᱱᱮ ᱨᱮ ᱵᱮᱥ ᱩᱭᱦᱟᱹᱨ ᱡᱩᱫᱤ ᱢᱮᱱᱟᱜᱼᱟ, ᱵᱟᱹᱲᱤᱡᱟᱜ ᱵᱟᱨᱜᱤᱞ ᱠᱟᱛᱮ ᱫᱮ ᱱᱟᱯᱟᱭᱟᱜ ᱵᱤᱪᱟᱹᱨ ᱥᱟᱢᱟᱝ ᱛᱟᱵᱚᱱ ᱯᱮ, ᱡᱟᱦᱟᱸᱛᱮ ᱠᱩᱬᱵᱤ ᱠᱚ, ᱢᱟᱦᱟᱛᱚ ᱠᱚ, ᱟᱞᱚ ᱠᱚ ᱥᱟᱢᱤᱞ ᱫᱟᱲᱮᱭᱟᱜ ᱢᱟ᱾ ᱟᱵᱚᱨᱮᱱ ᱡᱟᱦᱟᱸ ᱛᱤᱱᱟᱹᱜ ᱜᱮ ᱵᱷᱟᱹᱲᱩᱣᱟᱹ ᱱᱮᱛᱟ ᱠᱚ, ᱚᱯᱟᱜᱷᱟ ᱱᱩᱠᱩ ᱦᱚᱯᱚᱱ ᱠᱚ, ᱦᱮᱢᱚᱱᱛ ᱥᱚᱨᱮᱱ ᱟᱨ ᱵᱟᱝ ᱵᱤᱫᱷᱟᱭᱚᱠ ᱠᱚ, ᱡᱟᱦᱟᱸ ᱛᱤᱱᱟᱹᱜ ᱠᱚ ᱥᱟᱭᱤᱱ ᱟᱠᱟᱫ, ᱥᱤᱜᱽᱱᱮᱪᱟᱨ ᱟᱠᱟᱫ, ᱩᱱᱠᱩ ᱠᱚ ᱡᱮᱢᱚᱱ ᱟᱠᱚ ᱠᱚ ᱩᱭᱦᱟᱹᱨ ᱫᱟᱲᱮᱭᱟᱜ ᱢᱟ, ᱟᱠᱚᱣᱟᱜ ᱩᱭᱦᱟᱹᱨ ᱠᱚ ᱵᱚᱫᱚᱞ ᱢᱟ, ᱡᱟᱦᱟᱸ ᱠᱤ ᱟᱵᱚ ᱢᱟᱝ ᱵᱚ ᱫᱚᱦᱚᱭᱮᱜᱼᱟ, ᱚᱱᱟᱜᱮ ᱜᱮᱞᱮ ᱵᱤᱞᱤᱜ ᱢᱟ ᱢᱮᱱᱛᱮ ᱱᱚᱝᱠᱟᱱᱟᱜ ᱩᱭᱦᱟᱹᱨ ᱵᱤᱪᱟᱹᱨ ᱨᱟᱭ ᱠᱚ ᱥᱚᱫᱚᱨ ᱥᱟᱢᱟᱝ ᱛᱟᱵᱚᱱ ᱯᱮ᱾ ᱛᱚᱵᱮ ᱢᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨᱦᱚᱸ ᱱᱚᱝᱠᱟ ᱜᱮ ᱢᱚᱱᱮ ᱨᱮᱢᱟ ᱟᱹᱰᱤᱜᱟᱱ ᱠᱟᱛᱷᱟ ᱠᱚ ᱥᱟᱨᱮᱡ ᱵᱟᱨᱮᱡ ᱢᱮᱱᱟᱜ ᱟᱠᱟᱫ ᱜᱮᱭᱟ᱾ ᱚᱠᱛᱚ ᱠᱚ ᱧᱟᱢᱚᱜ ᱠᱷᱟᱱ ᱥᱟᱨᱮᱡ ᱵᱟᱨᱮᱡ ᱠᱟᱛᱷᱟ ᱠᱚ ᱟᱯᱮ ᱠᱚ ᱛᱟᱞᱟᱛᱮᱧ ᱱᱤᱦᱟᱹᱛᱤᱧ ᱥᱚᱫᱚᱨ ᱥᱟᱢᱟᱝ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱟᱹᱜᱩᱭᱮᱫ ᱛᱟᱵᱚᱱᱟ᱾ ᱟᱨᱦᱚᱸᱧ ᱧᱟᱯᱟᱢᱟ ᱦᱤᱡᱩᱜ ᱠᱟᱱ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱚᱠᱛᱚ ᱨᱮ ᱫᱚᱦᱲᱟ ᱛᱮ ᱡᱚᱦᱟᱨ᱾